ᱱᱚᱜᱼᱚᱭ ᱥᱩᱴᱤᱝ ᱛᱩᱞᱩᱡ ᱞᱮ ᱡᱤᱨᱟᱹᱣ ᱵᱟᱲᱟ ᱟᱠᱟᱱᱟ ᱱᱤᱛᱚᱜ ᱫᱚ᱾ ᱟᱹᱰᱤ ᱡᱳᱨᱮ ᱫᱟᱜ ᱮᱫ ᱠᱟᱱᱛᱮ ᱛᱷᱚᱲᱟ ᱞᱮ ᱨᱮᱥᱴ ᱮᱫᱟ᱾ ᱱᱚᱜᱼᱚᱭ ᱱᱚᱛᱮ ᱫᱟᱜ ᱮᱫ ᱠᱟᱱᱟ, ᱫᱟᱜ ᱠᱚ ᱧᱮᱞᱚᱜ ᱠᱟᱱᱟ ᱥᱮ ᱵᱟᱝ? ᱱᱚᱜᱼᱚᱭ ᱫᱟᱜ ᱮᱫ ᱠᱟᱱᱟ᱾ ᱟᱨ ᱱᱚᱜᱼᱚᱭ ᱟᱹᱰᱤᱜᱟᱱ ᱱᱚᱣᱟ ᱫᱚᱠᱟᱱ ᱨᱮᱜᱮ ᱞᱮ ᱡᱤᱨᱟᱹᱣ ᱵᱟᱲᱟ ᱟᱠᱟᱱᱟ᱾ ᱚᱠᱚᱭ ᱠᱚᱫᱚ ᱠᱚ ᱦᱟᱛᱟᱣ ᱫᱟᱠᱚ, ᱡᱚᱢ ᱫᱟᱠᱚ, ᱟᱨ ᱠᱚ ᱫᱩᱲᱩᱵ ᱵᱟᱲᱟ ᱟᱠᱟᱱᱟ, ᱡᱤᱨᱟᱹᱣ ᱵᱟᱲᱟ ᱟᱠᱟᱱᱟᱞᱮ᱾ ᱱᱩᱭ ᱛᱟᱞᱮ ᱢᱤᱫᱴᱮᱡ ᱟᱵᱚᱨᱮᱱ ᱠᱳᱨᱤᱭᱳᱜᱨᱟᱯᱷᱟᱨ᱾ ᱟᱹᱰᱤ ᱛᱟᱜᱽᱲᱟ ᱠᱚᱲᱟ ᱠᱟᱱᱟᱭ ᱱᱩᱭ ᱫᱚ᱾ ᱪᱮᱫᱟᱜ ᱟᱢ ᱚᱰᱤᱭᱮᱱᱥ ᱠᱚ ᱪᱮᱫᱟᱜ ᱮᱢ ᱞᱟᱸᱫᱟ ᱦᱚᱪᱚᱭᱮᱫ ᱠᱚᱣᱟ? ᱤᱧ ᱵᱟᱝ, ᱵᱟᱢ ᱞᱟᱸᱫᱟ ᱦᱚᱪᱚ ᱞᱮᱠᱚ ᱠᱷᱟᱡ ᱛᱤᱨᱮ ᱵᱟᱠᱚ ᱠᱩᱥᱤᱭᱟᱜᱼᱟ ᱛᱚ᱾ ᱚᱱᱟ ᱠᱷᱟᱹᱛᱤᱨ ᱟᱯᱮ ᱱᱚᱣᱟ ᱟᱞᱮᱭᱟᱜ ᱯᱷᱟᱥᱴ ᱪᱮᱱᱮᱞ ᱠᱟᱱ ᱛᱟᱞᱮᱭᱟ ᱟᱨ ᱯᱷᱟᱥᱴ ᱥᱚᱝ, ᱯᱷᱟᱥᱴ ᱜᱟᱱᱟ ᱠᱟᱱ ᱛᱟᱞᱮᱭᱟ, ᱡᱟᱦᱟᱸ ᱫᱚ ᱜᱟᱱᱟ ᱨᱮᱱᱟᱜ ᱧᱩᱛᱩᱢ ᱫᱚ ᱮ ᱢᱟᱨᱤᱱ᱾ ᱟᱨ ᱪᱚᱠᱞᱮᱴ ᱡᱚᱢ ᱡᱚᱢ ᱛᱩᱞᱩᱡ ᱜᱮᱞᱤᱧ ᱨᱚᱲ ᱮᱫᱟ, ᱡᱟᱦᱟᱱᱟᱜ ᱫᱚ ᱵᱟᱝ, ᱟᱞᱚ ᱯᱮ ᱦᱩᱫᱤᱥᱟ ᱵᱟᱝ? ᱦᱩᱫᱤᱥᱟ᱾ ᱟᱨ ᱵᱟᱠᱷᱟᱡ ᱯᱮ ᱢᱮᱱᱟ ᱢᱚᱪᱟ ᱠᱚ ᱯᱷᱩᱞᱟᱹᱣ ᱵᱟᱲᱟ ᱟᱠᱟᱱ ᱛᱟᱹᱠᱤᱱᱟ, ᱪᱮᱫ ᱠᱤᱱ ᱠᱚᱯᱮᱜ ᱠᱟᱫᱟ, ᱪᱚᱠᱞᱮᱴ ᱠᱟᱱᱟ᱾ ᱱᱚᱜᱼᱚ ᱱᱚᱰᱮ, ᱟᱭᱳ, ᱪᱚᱠᱞᱮᱴ ᱠᱟᱱᱟ, ᱪᱚᱠᱞᱮᱴ᱾ ᱦᱮᱸ᱾ ᱴᱷᱤᱠ ᱜᱮᱭᱟ, ᱟᱨᱦᱚᱸ ᱞᱟᱦᱟ ᱥᱮᱫ ᱞᱮ ᱪᱟᱞᱟᱜᱼᱟ᱾ ᱦᱮᱸ᱾ ᱩᱫᱩᱜ ᱤᱫᱤᱭᱟᱯᱮᱭᱟ᱾ ᱦᱮᱸ, ᱟᱨ ᱱᱚᱣᱟ ᱫᱚ ᱱᱚᱣᱟ ᱤᱧᱟᱹᱜ ᱪᱮᱱᱮᱞ ᱨᱮᱜᱮ ᱦᱤᱡᱩᱜ ᱠᱟᱱᱟ᱾ ᱟᱨ ᱤᱧ ᱠᱟᱱ ᱜᱤᱭᱟᱹᱧ ᱱᱚᱣᱟ ᱨᱮᱱ ᱫᱚ ᱥᱤᱝᱜᱟᱨ ᱫᱚ᱾ ᱥᱤᱝᱜᱟᱨ, ᱰᱟᱭᱨᱮᱠᱴᱚᱨ, ᱞᱤᱨᱤᱠᱥ, ᱵᱟᱨᱭᱟ ᱡᱚᱛᱚ ᱜᱮ ᱱᱩᱭ ᱜᱮ ᱨᱳᱞ ᱠᱟᱜ ᱛᱟᱵᱚᱱᱟ᱾ ᱢᱚᱡᱽ ᱛᱮᱯᱮ ᱪᱤᱭᱟᱹᱭᱮᱭᱟ᱾ ᱦᱮᱸ, ᱞᱤᱨᱤᱠᱥ ᱦᱚᱸ ᱤᱧ ᱜᱮ, ᱥᱤᱝᱜᱟᱨ ᱦᱚᱸ ᱤᱧ ᱜᱮ, ᱰᱟᱭᱨᱮᱠᱴᱚᱨ, ᱰᱟᱭᱨᱮᱠᱥᱚᱱ ᱤᱧ ᱜᱤᱧ ᱠᱚᱨᱟᱣ ᱟᱠᱟᱫ ᱛᱟᱵᱚᱱᱟ᱾ ᱟᱨ ᱱᱚᱣᱟ ᱫᱚ ᱯᱷᱟᱥᱴ ᱪᱮᱱᱮᱞ ᱠᱟᱱᱟ, ᱤᱧᱟᱹᱜ ᱧᱩᱛᱩᱢ ᱛᱮᱜᱮ ᱠᱷᱩᱞᱟᱹᱜ ᱠᱟᱱᱟ, ᱢᱚᱱᱳᱡᱽ ᱦᱟᱸᱥᱫᱟ ᱜᱟᱭᱱᱟᱦᱟ᱾ ᱟᱨ ᱡᱚᱛᱚ ᱦᱚᱲ ᱯᱮ ᱥᱟᱯᱳᱨᱴ ᱛᱟᱵᱚᱱᱟ᱾ ᱟᱹᱰᱤ ᱥᱮ ᱟᱹᱰᱤ ᱯᱮ ᱥᱮᱭᱟᱨ ᱛᱟᱵᱚᱱᱟ᱾ ᱟᱨ ᱞᱚᱜᱚᱱ ᱢᱟᱪᱷᱟ ᱜᱮ ᱱᱚᱣᱟ ᱨᱮᱱᱟᱜ ᱯᱨᱳᱢᱳ ᱵᱷᱤᱰᱤᱭᱳ ᱟᱨ ᱯᱷᱩᱞ ᱵᱷᱤᱰᱤᱭᱳ ᱯᱮ ᱧᱟᱢ ᱛᱟᱵᱚᱱᱟ᱾ ᱡᱚᱦᱟᱨ ᱜᱮ, ᱤᱧ ᱜᱮ ᱢᱚᱱᱳᱡᱽ ᱦᱟᱸᱥᱫᱟ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ, ᱛᱤᱦᱤᱧ ᱞᱟᱥᱴ ᱥᱤᱱ ᱠᱟᱱ ᱛᱟᱞᱮᱭᱟ ᱟᱨ ᱞᱟᱥᱴ ᱥᱩᱴ, ᱡᱟᱦᱟᱸ ᱫᱚ ᱱᱚᱣᱟ ᱮ ᱢᱟᱹᱞᱤ ᱨᱮᱱᱟᱜ ᱯᱷᱟᱭᱱᱮᱞ ᱥᱤᱱ ᱟᱨ ᱯᱷᱟᱭᱱᱮᱞ ᱥᱚᱝᱥ ᱟᱨ ᱥᱩᱴᱤᱝ, ᱡᱟᱦᱟᱸ ᱫᱚ ᱱᱚᱜᱼᱚᱭ ᱱᱤᱱᱟᱹᱜ ᱜᱟᱱ ᱦᱚᱲ ᱠᱚ ᱡᱟᱨᱣᱟ ᱟᱠᱟᱱ ᱟᱹᱰᱤ ᱩᱛᱟᱹᱨ ᱜᱮ᱾ ᱟᱨ ᱦᱟᱱᱮ ᱩᱡᱟᱹ ᱧᱮᱞᱚᱜ ᱠᱟᱱ, ᱟᱹᱰᱤ ᱡᱳᱨ ᱫᱟᱜ ᱦᱮᱡ ᱠᱟᱱᱟ ᱟᱨ ᱟᱹᱰᱤ ᱢᱚᱡᱽ ᱧᱮᱞᱚᱜ ᱠᱟᱱᱟ, ᱦᱟᱹᱨᱭᱟᱹᱲ ᱜᱮ ᱱᱚᱣᱟ ᱠᱚᱨᱮ ᱦᱚᱸ᱾ ᱟᱨ ᱱᱩᱭ ᱛᱟᱞᱮ ᱟᱨᱮᱱ ᱦᱤᱨᱳ ᱡᱟᱦᱟᱸ ᱫᱚ᱾ ᱟᱪᱪᱷᱟ, ᱟᱢ ᱚᱠᱟ ᱞᱮᱠᱟᱢ ᱟᱹᱭᱠᱟᱹᱣ ᱠᱮᱫᱟ? ᱛᱷᱚᱲᱟ ᱞᱟᱹᱭ ᱛᱟᱵᱚᱱ᱾ ᱟᱹᱰᱤ ᱱᱟᱯᱟᱭ ᱟᱹᱭᱠᱟᱹᱣ ᱠᱮᱫᱟ, ᱟᱹᱰᱤ ᱱᱟᱯᱟᱭ ᱟᱹᱭᱠᱟᱹᱣ ᱠᱮᱫᱟ᱾ ᱱᱚᱜᱼᱚ ᱱᱚᱝᱠᱟ ᱜᱮ ᱟᱨᱦᱚᱸ ᱡᱮᱢᱚᱱ ᱦᱩᱭ ᱠᱚᱜ, ᱥᱟᱵᱥᱠᱨᱟᱭᱤᱵ ᱞᱟᱭᱤᱠ ᱛᱟᱵᱚᱱ ᱯᱮ᱾ ᱦᱮᱸ ᱛᱚ᱾ ᱟᱹᱰᱤ ᱱᱟᱯᱟᱭ ᱟᱹᱭᱠᱟᱹᱣ ᱠᱮᱫᱟ ᱱᱚᱣᱟ᱾ ᱟᱨ ᱱᱩᱭ ᱛᱟᱵᱚᱱ ᱟᱞᱮᱨᱮᱱ ᱢᱟᱱᱮ ᱥᱚᱸᱜᱮ ᱰᱨᱟᱭᱵᱷᱟᱨ᱾ ᱦᱮᱸ, ᱨᱩᱯᱞᱟᱞ ᱥᱚᱨᱮᱱ᱾ ᱨᱩᱯᱞᱟᱞ ᱥᱚᱨᱮᱱ᱾ ᱡᱟᱦᱟᱱᱟᱜ ᱟᱢ ᱢᱤᱫ ᱠᱟᱹᱴᱤᱡ ᱪᱮᱫ ᱞᱮᱠᱟᱢ ᱟᱹᱭᱠᱟᱹᱣ ᱮᱫᱟ? ᱛᱟᱦᱮᱱᱟ ᱱᱤᱭᱟᱹ ᱟᱹᱰᱤ ᱩᱥᱟᱹᱨᱟ ᱨᱮ ᱤᱭᱩᱴᱩᱵᱽ ᱪᱮᱱᱮᱞ ᱨᱮᱞᱮ ᱟᱲᱟᱜᱟ᱾ ᱦᱮᱸ᱾ ᱟᱨ ᱮᱠᱫᱚᱢ ᱞᱚᱜᱚᱱ ᱢᱟᱪᱷᱟ ᱜᱮ ᱟᱲᱟᱜᱚᱜᱼᱟ ᱦᱟᱸᱜ᱾ ᱟᱨ ᱟᱞᱚᱯᱮ ᱦᱤᱲᱤᱧᱟ ᱥᱟᱵᱥᱠᱨᱟᱭᱤᱵ ᱫᱚ, ᱪᱮᱫᱟᱜ ᱟᱹᱰᱤ ᱠᱚᱥᱴᱚ ᱦᱩᱭᱩᱜ ᱠᱟᱱᱟ᱾ ᱟᱨ ᱠᱚᱥᱴᱚ ᱨᱮᱱᱟᱜ ᱯᱷᱚᱞ ᱫᱚ ᱦᱮᱲᱮᱢ ᱵᱟᱝ ᱧᱟᱢ ᱞᱮᱱᱠᱷᱟᱡ ᱟᱹᱰᱤ ᱢᱟᱱᱮ ᱵᱟᱹᱲᱤᱡ ᱜᱮ ᱢᱚᱱᱮ ᱨᱮ ᱵᱩᱡᱷᱟᱹᱜᱼᱟ᱾ ᱛᱮᱦᱮᱧ ᱟᱭᱢᱟ ᱠᱚᱥᱴᱚ᱾ ᱟᱹᱰᱤ ᱵᱩᱡᱷᱟᱹᱜ᱾ ᱵᱟᱨ ᱯᱮ ᱫᱷᱚᱢ ᱫᱟᱜ ᱫᱟᱭ᱾ ᱦᱮᱸ᱾ ᱩᱢᱩᱞᱚᱜ ᱠᱟᱱᱟᱞᱮ᱾ ᱱᱚᱜᱼᱚᱭ ᱫᱟᱜ ᱫᱟᱜ ᱛᱮᱜᱮ ᱱᱚᱜᱼᱚᱭ ᱞᱮ ᱥᱩᱴᱤᱝ ᱮᱫ ᱠᱟᱱᱟ᱾ ᱟᱨ ᱦᱟᱹᱱᱠᱩ ᱦᱚᱲ ᱯᱮ ᱧᱮᱞᱮᱫ ᱠᱚᱜᱮᱭᱟ, ᱫᱟᱜ ᱛᱟᱭᱚᱢ ᱠᱚ ᱦᱮᱡ ᱥᱮᱴᱮᱨ ᱠᱟᱱᱟ᱾ ᱟᱫᱚ ᱢᱟ ᱟᱪᱪᱷᱟ, ᱢᱟ ᱛᱚᱵᱮ ᱤᱱᱠᱟ ᱜᱮ᱾ ᱡᱚᱦᱟᱨ᱾